Santali Language and Grammar YouTube channel ᱨᱮ ᱡᱚᱛᱚ ᱠᱚ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱱᱚᱣᱟ ᱪᱮᱱᱮᱞ ᱦᱚᱛᱮ ᱛᱮᱫᱚ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱰᱟᱭ ᱡᱚᱝᱟ᱾ ᱛᱮᱦᱮᱧᱟᱜ ᱥᱤᱠᱷᱱᱟᱹᱛ ᱫᱚ ᱦᱩᱭᱩᱜ ᱠᱟᱱᱟ ᱝᱚ᱾ ᱱᱚᱣᱟ ᱚᱠᱠᱷᱚᱨ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱝᱚ᱾ ᱟᱨᱦᱚᱸᱧ ᱞᱟᱹᱭ ᱠᱟᱜ ᱜᱮ, ᱱᱚᱣᱟ ᱚᱠᱠᱷᱚᱨ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱝᱚ᱾ ᱡᱮᱢᱚᱱ ᱵᱚᱱ ᱢᱮᱱᱟ ᱵᱟᱝ, ᱮᱸᱜᱟ, ᱚᱱᱟ ᱨᱮᱭᱟᱜ ᱠᱟᱱ ᱜᱮᱭᱟ, ᱩᱪᱪᱟᱨᱚᱱ ᱫᱚ ᱦᱩᱭᱩᱜᱼᱟ ᱝᱚ, ᱝᱚ᱾ ᱵᱟᱝᱞᱟᱛᱮ ᱩᱣᱟᱹ ᱦᱚᱸ ᱵᱟᱝ, ᱚᱱᱠᱟ ᱧᱩᱢᱩᱜ ᱠᱟᱱᱟ ᱝᱚ, ᱝᱚ᱾ ᱱᱚᱣᱟ ᱠᱚ ᱡᱚᱛᱚ ᱪᱮᱱᱮᱞ ᱵᱚᱱ ᱧᱮᱞᱟ, ᱱᱚᱣᱟ ᱤᱭᱩᱴᱩᱵᱽ ᱨᱮᱭᱟᱜ ᱡᱚᱛᱚ ᱵᱷᱤᱰᱤᱭᱳ ᱵᱚᱱ ᱧᱮᱞᱟ ᱱᱚᱰᱮ, youtube.com/SantaliLanguageAndGrammar, ᱱᱚᱣᱟ ᱪᱮᱱᱮᱞ ᱠᱷᱚᱡ᱾ ᱡᱚᱛᱚ ᱴᱤᱭᱩᱴᱳᱨᱤᱭᱟᱞ ᱠᱚ ᱮᱢ ᱤᱫᱤᱜ ᱠᱟᱱᱟ, ᱱᱚᱰᱮ ᱠᱷᱚᱡ ᱜᱮᱵᱚᱱ ᱧᱟᱢ ᱛᱟᱵᱚᱱᱟ ᱟᱵᱚ ᱡᱚᱛᱚᱣᱟᱜ ᱴᱤᱭᱩᱴᱳᱨᱤᱭᱟᱞ ᱠᱚ᱾ ᱟᱨ ᱧᱮᱞ ᱛᱟᱵᱚᱱ ᱯᱮ, ᱥᱟᱵᱥᱠᱨᱟᱭᱤᱵ ᱯᱮ, ᱱᱚᱰᱮ ᱠᱷᱚᱡ ᱜᱮ ᱟᱯᱮ ᱫᱚ ᱱᱳᱴᱤᱯᱷᱤᱠᱮᱥᱚᱱ ᱯᱮ ᱧᱟᱢᱟ᱾ ᱚᱱᱟ ᱱᱳᱴᱤᱯᱷᱤᱠᱮᱥᱚᱱ ᱧᱟᱢ ᱠᱟᱛᱮ ᱜᱮᱯᱮ ᱵᱟᱰᱟᱭ ᱡᱚᱝᱟ ᱡᱮ ᱚᱠᱟᱴᱟᱜ ᱵᱤᱥᱚᱭ ᱛᱮ ᱱᱟᱣᱟ ᱵᱷᱤᱰᱤᱭᱳ ᱠᱚ ᱮᱢ ᱠᱟᱱᱟ᱾ ᱱᱚᱣᱟ ᱫᱚ ᱟᱵᱚ ᱫᱚᱵᱚᱱ ᱵᱟᱰᱟᱭ ᱜᱮᱭᱟ ᱡᱮ ᱯᱟᱹᱦᱤᱞᱟᱜ ᱵᱚᱱ ᱧᱮᱞ ᱠᱟᱜᱼᱟ ᱵᱮᱦᱟᱹᱴᱤᱧᱚᱜ ᱦᱟᱨᱚᱯ, ᱱᱚᱣᱟ ᱫᱚ ᱦᱟᱹᱴᱤᱧᱚᱜ ᱦᱟᱨᱚᱯ ᱠᱟᱱᱟ᱾ ᱤᱝᱞᱤᱥ ᱛᱮᱫᱚ ᱠᱚᱱᱥᱚᱱᱮᱱᱴ ᱜᱩᱴ ᱨᱮ ᱯᱟᱲᱟᱜ ᱠᱟᱱᱟ᱾ ᱛᱮᱦᱮᱧ ᱫᱚᱵᱚᱱ ᱧᱮᱞ ᱮᱫᱟ ᱢᱚᱬᱮᱭᱟᱜ ᱦᱟᱨᱚᱯ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜᱼᱟ ᱝᱚ᱾ ᱟᱨ ᱵᱮᱦᱟᱹᱴᱤᱧᱟᱜ ᱦᱟᱨᱚᱯ ᱫᱚ, ᱥᱟᱱᱛᱟᱞᱤ ᱦᱟᱨᱚᱯ ᱫᱚ 16 ᱜᱚᱴᱮᱱ ᱢᱮᱱᱟᱜᱼᱟ, ᱱᱚᱰᱮ ᱮᱢ ᱤᱫᱤ ᱠᱟᱱᱟ᱾ ᱛᱮᱦᱮᱧ ᱫᱚ ᱦᱩᱭᱩᱜ ᱠᱟᱱᱟ ᱱᱚᱣᱟᱴᱟᱜ, ᱚᱱᱠᱟ ᱵᱟᱹᱭ ᱵᱟᱹᱭ ᱛᱮ ᱡᱚᱛᱚᱣᱟᱜ ᱨᱮᱭᱟᱜ ᱮᱢ ᱯᱩᱨᱟᱹᱜᱼᱟ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱝᱚ᱾ ᱟᱨ ᱵᱚᱱ ᱵᱟᱰᱟᱭ ᱠᱟᱜ ᱢᱟ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱝᱚ᱾ ᱥᱟᱯᱷᱟ ᱛᱮᱵᱚᱱ ᱵᱟᱰᱟᱭ ᱤᱫᱤ ᱠᱟᱜ ᱢᱟ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱝᱚ᱾ ᱛᱟᱦᱞᱮ ᱵᱚᱱ ᱵᱟᱰᱟᱭ ᱠᱮᱫᱟ, ᱦᱟᱹᱴᱤᱧᱚᱜ ᱥᱟᱱᱛᱟᱞᱤ ᱦᱟᱨᱚᱯ ᱫᱚ 16 ᱜᱚᱴᱮᱱ ᱢᱮᱱᱟᱜᱼᱟ᱾ ᱛᱤᱦᱤᱧ ᱫᱚ ᱢᱚᱬᱮᱭᱟᱜ ᱵᱚᱱ ᱪᱮᱫ ᱮᱫᱟ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱝᱚ᱾ ᱛᱟᱦᱞᱮ ᱱᱚᱣᱟ ᱨᱮᱭᱟᱜ ᱵᱮᱵᱚᱦᱟᱨ ᱵᱚᱱ ᱵᱟᱰᱟᱭ ᱠᱟᱜ ᱞᱮᱜᱮ, ᱪᱮᱫ ᱞᱮᱠᱟ ᱵᱮᱵᱚᱦᱟᱨᱚᱜ ᱠᱟᱱᱟ ᱥᱟᱱᱛᱟᱞᱤ ᱨᱚᱲ ᱟᱨ ᱚᱞ ᱨᱮ᱾ ᱩᱪᱪᱟᱨᱚᱱ ᱫᱚ ᱦᱩᱭᱩᱜ ᱠᱟᱱᱟ ᱝᱚ᱾ ᱝᱚ ᱫᱚ ᱥᱟᱱᱛᱟᱞᱤ ᱦᱟᱹᱴᱤᱧᱚᱜ ᱦᱟᱨᱚᱯ ᱠᱟᱱᱟ᱾ ᱱᱚᱜᱼᱚ ᱱᱚᱣᱟᱴᱟᱜ, ᱱᱚᱣᱟ ᱝᱚ ᱦᱟᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱦᱮᱸ᱾ ᱱᱚᱣᱟ ᱝᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱛᱟᱞᱟᱨᱮ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱛᱟᱦᱞᱮ ᱵᱟᱰᱟᱭ ᱠᱮᱫᱟ ᱵᱚᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱝᱚ᱾ ᱱᱚᱣᱟ ᱫᱚ ᱦᱟᱹᱴᱤᱧᱚᱜ ᱦᱟᱨᱚᱯ ᱨᱮᱭᱟᱜ ᱟᱠᱷᱚᱨ ᱠᱟᱱᱟ ᱥᱮ ᱦᱟᱨᱚᱯ ᱠᱟᱱᱟ᱾ ᱱᱚᱣᱟ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱝᱚ ᱫᱚ ᱥᱟᱱᱛᱟᱞᱤ ᱥᱟᱵᱟᱫ ᱥᱮ ᱡᱚᱲᱟᱣ ᱨᱮ ᱥᱮ ᱵᱮᱱᱟᱣ ᱨᱮ ᱥᱮ ᱚᱞ ᱨᱮ ᱛᱟᱞᱟᱨᱮ ᱟᱨ ᱢᱩᱪᱟᱹᱫ ᱨᱮ ᱵᱮᱣᱦᱟᱨᱚᱜᱼᱟ᱾ ᱡᱮᱞᱮᱠᱟ ᱱᱚᱣᱟ ᱫᱚᱵᱚᱱ ᱢᱮᱱᱟ ᱛᱟᱞᱟᱨᱮ ᱵᱮᱵᱚᱦᱟᱨ ᱠᱟᱱᱟ, ᱱᱚᱣᱟ ᱫᱚ ᱦᱩᱭᱩᱜ ᱠᱟᱱᱟ ᱠᱚᱝᱠᱟ᱾ ᱠᱚ ᱫᱚ ᱟᱨᱟᱜ ᱠᱟᱹᱞᱤ ᱠᱟᱱᱟ, ᱱᱚᱣᱟ ᱫᱚ ᱦᱮᱸᱫᱮᱜᱼᱟ, ᱠᱚᱝᱠᱟ᱾ ᱱᱚᱜᱼᱚᱭ ᱛᱟᱞᱟᱨᱮ ᱢᱮᱱᱟᱜᱼᱟ ᱮᱸᱜᱟ, ᱛᱟᱞᱟᱨᱮ ᱢᱮᱱᱟᱜᱼᱟ ᱰᱟᱝᱨᱟ, ᱛᱟᱞᱟᱨᱮ ᱵᱮᱵᱚᱦᱟᱨ ᱩᱫᱩᱜ ᱠᱟᱱᱟ ᱠᱟᱝᱠᱷᱟ, ᱟᱨ ᱢᱩᱪᱟᱹᱫ ᱨᱮᱫᱚ ᱵᱟᱝ᱾ ᱦᱮᱸ, ᱛᱟᱦᱞᱮ ᱱᱚᱣᱟ ᱝᱚ ᱚᱠᱠᱷᱚᱨ ᱫᱚ ᱥᱮ ᱦᱟᱨᱚᱯ ᱫᱚ ᱥᱟᱱᱛᱟᱞᱤ ᱥᱟᱵᱟᱫ ᱵᱮᱱᱟᱣ ᱥᱮ ᱡᱚᱲᱟᱣ ᱨᱮ ᱚᱠᱟ ᱫᱚ ᱨᱚᱲ ᱟᱨ ᱚᱞ ᱛᱮᱵᱚᱱ ᱟᱵᱚ ᱵᱚᱱ ᱯᱟᱥᱱᱟᱣᱮᱫ ᱠᱟᱱ ᱥᱮᱵᱚᱱ ᱵᱩᱡᱷᱟᱹᱣ ᱦᱚᱪᱚᱭᱮᱫ ᱠᱚ, ᱱᱚᱣᱟ ᱫᱚ ᱥᱟᱵᱟᱫ ᱨᱮᱭᱟᱜ ᱛᱟᱞᱟ ᱟᱨ ᱢᱩᱪᱟᱹᱫ ᱨᱮ ᱵᱮᱣᱦᱟᱨᱚᱜᱼᱟ᱾ ᱡᱮᱢᱚᱱ ᱠᱟᱝᱠᱷᱟ, ᱚᱱᱟ ᱫᱚ ᱛᱟᱞᱟᱨᱮ, ᱮᱸᱜᱟ ᱛᱟᱞᱟᱨᱮ, ᱰᱟᱝᱨᱟ ᱱᱚᱣᱟ ᱛᱟᱞᱟᱨᱮ, ᱦᱮᱸ, ᱠᱟᱝᱠᱷᱟ ᱱᱚᱣᱟ ᱛᱟᱞᱟᱨᱮ ᱵᱮᱵᱚᱦᱟᱨ ᱠᱟᱱᱟ, ᱟᱨ ᱢᱩᱪᱟᱹᱫ ᱨᱮᱫᱚ ᱵᱟᱝ᱾ ᱦᱮᱸ, ᱚᱱᱠᱟ ᱟᱭᱢᱟ ᱥᱟᱵᱟᱫ ᱢᱮᱱᱟᱜ ᱛᱟᱵᱚᱱᱟ, ᱱᱚᱣᱟ ᱠᱚᱵᱚᱱ ᱵᱟᱰᱟᱭ ᱤᱫᱤᱭᱟ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱝᱚ᱾ ᱟᱨ ᱱᱚᱣᱟ ᱝᱚ ᱫᱚ ᱥᱟᱱᱛᱟᱞᱤ ᱥᱟᱵᱟᱫ ᱨᱮ ᱛᱟᱞᱟᱨᱮ ᱟᱨ ᱢᱩᱪᱟᱹᱫ ᱨᱮ ᱵᱮᱣᱦᱟᱨᱚᱜᱼᱟ᱾ ᱱᱤᱭᱟᱹ ᱜᱮᱵᱚᱱ ᱵᱟᱰᱟᱭ ᱠᱟᱜ ᱢᱟ᱾ ᱟᱥᱚᱞ ᱫᱚ ᱵᱟᱰᱟᱭ ᱫᱚ ᱦᱩᱭᱩᱜ ᱠᱟᱱᱟ ᱩᱪᱪᱟᱨᱚᱱ ᱪᱮᱫ, ᱚᱠᱟᱨᱮ ᱵᱮᱵᱚᱦᱟᱨᱚᱜᱼᱟ ᱱᱚᱣᱟ, ᱟᱨ ᱢᱤᱫᱴᱮᱡ ᱵᱟᱰᱟᱭ ᱵᱤᱥᱚᱭ ᱫᱚ ᱦᱩᱭᱩᱜ ᱠᱟᱱᱟ ᱪᱮᱫ ᱞᱮᱠᱟ ᱩᱪᱪᱟᱨᱚᱱᱚᱜᱼᱟ᱾ ᱱᱚᱣᱟ ᱫᱚ ᱛᱟᱭᱚᱢ ᱫᱟᱨᱟᱢ ᱛᱮᱵᱚᱱ ᱵᱟᱰᱟᱭ ᱡᱚᱝᱟ ᱦᱟᱸᱜ, ᱪᱮᱫ ᱞᱮᱠᱟᱛᱮ ᱱᱚᱣᱟ ᱝᱚ ᱫᱚ ᱩᱪᱪᱟᱨᱚᱱᱚᱜᱼᱟ, ᱚᱱᱟ ᱫᱚ ᱛᱟᱭᱚᱢ ᱛᱮᱵᱚᱱ ᱵᱟᱰᱟᱭᱟ᱾ ᱛᱟᱦᱞᱮ ᱱᱤᱛᱚᱜ ᱵᱚᱱ ᱵᱟᱰᱟᱭ ᱠᱮᱫᱟ ᱡᱮ ᱱᱚᱣᱟ ᱫᱚ ᱩᱪᱪᱟᱨᱚᱱ ᱫᱚ ᱦᱩᱭᱩᱜ ᱠᱟᱱᱟ ᱝᱚ᱾ ᱱᱚᱣᱟ ᱫᱚ ᱛᱟᱞᱟᱨᱮ ᱟᱨ ᱢᱩᱪᱟᱹᱫ ᱨᱮ ᱵᱮᱵᱚᱦᱟᱨᱚᱜᱼᱟ᱾ ᱱᱚᱰᱮ ᱠᱚ ᱯᱟᱹᱨᱛᱩᱞ ᱠᱚ ᱮᱢ ᱠᱟᱱᱟ, ᱠᱚᱝᱠᱟ, ᱮᱸᱜᱟ, ᱰᱟᱝᱨᱟ, ᱠᱟᱝᱠᱷᱟ, ᱵᱟᱝ᱾ ᱛᱟᱦᱞᱮ ᱱᱚᱝᱠᱟ ᱜᱮ ᱡᱚᱛᱚ ᱴᱤᱭᱩᱴᱳᱨᱤᱭᱟᱞ ᱵᱚᱱ ᱧᱮᱞ ᱤᱫᱤᱭ ᱢᱟ ᱟᱨ ᱡᱚᱛᱚ ᱦᱚᱲ ᱠᱚᱵᱚᱱ ᱵᱟᱰᱟᱭ ᱦᱚᱪᱚ ᱠᱚᱢᱟ, ᱡᱟᱛᱮ ᱟᱞᱜᱟᱛᱮ ᱱᱚᱣᱟ ᱥᱟᱱᱛᱟᱞᱤ ᱚᱞᱚᱜ ᱨᱮᱵᱚᱱ ᱵᱟᱰᱟᱭ ᱤᱫᱤᱭ ᱢᱟ᱾ ᱨᱚᱲ ᱢᱟᱵᱚᱱ ᱨᱚᱲᱮᱫ ᱠᱟᱱ ᱜᱮ, ᱚᱞᱚᱜ ᱨᱮᱵᱚᱱ ᱵᱟᱰᱟᱭ ᱤᱫᱤᱭ ᱢᱟ ᱪᱮᱫ ᱞᱮᱠᱟ ᱵᱮᱵᱚᱦᱟᱨᱚᱜ ᱠᱟᱱᱟ᱾ ᱛᱟᱦᱞᱮ ᱡᱚᱛᱚ ᱦᱚᱲᱤᱧ ᱥᱟᱨᱦᱟᱣᱮᱫ ᱵᱚᱱᱟ ᱱᱚᱣᱟ ᱠᱚ ᱵᱷᱤᱰᱤᱭᱳ ᱧᱮᱞᱮᱫ ᱞᱟᱹᱜᱤᱫ᱾ ᱛᱮᱦᱮᱧ ᱫᱚ ᱱᱚᱝᱠᱟ ᱱᱚᱰᱮ ᱜᱤᱧ ᱢᱩᱪᱟᱹᱫ ᱮᱫᱟ᱾ ᱡᱚᱛᱚ ᱠᱚ ᱡᱚᱦᱟᱨ᱾